ᱡᱚᱦᱟᱨ ᱜᱮ᱾ ᱱᱤᱛᱚᱜ ᱫᱚ ᱱᱟᱦᱟᱜ ᱱᱚᱰᱮ ᱢᱤᱫᱴᱟᱝ ᱵᱟᱹᱭᱦᱟᱹᱲ ᱨᱮ ᱥᱮᱴᱮᱨ ᱦᱩᱭ ᱠᱟᱱᱟ᱾ ᱱᱚᱰᱮ ᱫᱚ ᱱᱟᱦᱟᱜ, ᱱᱚᱣᱟ ᱫᱚ ᱥᱩᱨᱟᱹᱭᱰᱤ ᱟᱹᱛᱩ ᱵᱟᱹᱭᱦᱟᱹᱲ ᱠᱟᱱᱟ᱾ ᱱᱚᱰᱮ ᱜᱩᱰᱩ ᱠᱚ ᱛᱟᱲᱟᱣᱮᱫ ᱠᱚ ᱛᱟᱵᱚᱱᱟ᱾ ᱛᱮᱦᱮᱧ ᱫᱚ ᱵᱟᱝᱢᱟ ᱨᱩᱸᱰᱟᱹ ᱠᱟᱱᱟ ᱱᱟᱦᱟᱜ᱾ ᱟᱫᱚ ᱚᱱᱟ ᱨᱩᱸᱰᱟᱹ ᱨᱮᱱᱟᱜ ᱜᱮ ᱥᱮᱸᱫᱽᱨᱟ ᱠᱟᱨᱠᱟ ᱠᱟᱛᱮᱫ ᱛᱮᱦᱮᱧ ᱫᱚ ᱱᱟᱦᱟᱜ ᱵᱚᱱ ᱫᱷᱤᱱᱟᱹᱝ ᱛᱟᱨᱟᱥᱤᱧ ᱵᱮᱲᱟ ᱵᱚᱱ ᱡᱚᱢ ᱧᱩᱭᱟ᱾ ᱟᱫᱚ ᱢᱟ, ᱜᱚᱢᱠᱮ, ᱟᱢ ᱪᱮᱫ ᱮᱢ ᱞᱟᱹᱭ ᱞᱟᱹᱜᱤᱫ ᱛᱮ ᱨᱩᱸᱰᱟᱹ ᱤᱫᱤ ᱠᱟᱛᱮᱫ ᱪᱮᱫ? ᱫᱚ ᱱᱚᱣᱟ ᱨᱩᱸᱰᱟᱹ ᱯᱚᱨᱚᱵᱽ ᱫᱚ ᱦᱩᱭᱩᱜ ᱠᱟᱱᱟ, ᱯᱟᱹᱦᱤᱞ ᱠᱷᱚᱱᱟᱜ ᱠᱚ ᱢᱟᱱᱟᱣ ᱵᱟᱛᱟᱣ ᱟᱹᱜᱩ ᱟᱠᱟᱫᱼᱟ ᱡᱮ ᱦᱳᱲᱳ ᱠᱚ ᱤᱨ ᱜᱤᱛᱤᱡ ᱟᱠᱟᱱ ᱨᱮᱦᱚᱸ, ᱟᱪᱪᱷᱟ᱾ ᱟᱨ ᱢᱮᱱᱟᱜ ᱨᱮᱦᱚᱸ ᱤᱨᱚᱜ, ᱚᱱᱟ ᱠᱚ ᱵᱟᱹᱜᱤ ᱠᱟᱛᱮ ᱛᱮᱦᱮᱧ ᱫᱚ ᱥᱮᱛᱟᱜ ᱠᱷᱚᱱᱟᱜ ᱫᱟᱠᱟ ᱠᱚ ᱡᱚᱢ ᱵᱟᱲᱟ ᱠᱟᱛᱮ ᱜᱩᱰᱩ ᱛᱟᱲᱟᱣ ᱨᱮᱱᱟᱜ ᱜᱮᱠᱚ ᱨᱤᱠᱟᱹᱭᱟ᱾ ᱟᱪᱪᱷᱟ᱾ ᱟᱨ ᱜᱩᱰᱩ ᱠᱚ ᱛᱟᱲᱟᱣ ᱵᱟᱲᱟ ᱠᱟᱛᱮ ᱛᱟᱨᱟᱥᱤᱧ ᱛᱮᱠᱚ ᱥᱮᱴᱮᱨᱚᱜᱼᱟ ᱜᱩᱰᱩ ᱛᱟᱲᱟᱣ ᱠᱚᱲᱟ ᱠᱚ᱾ ᱥᱮᱴᱮᱨ ᱞᱮᱱᱠᱷᱟᱱ ᱠᱚ ᱟᱫᱚ ᱩᱱᱠᱩ ᱠᱚ ᱡᱚᱢ ᱵᱟᱲᱟ ᱠᱟᱛᱮ ᱠᱟᱹᱴᱤᱡ ᱥᱮ ᱦᱟᱺᱰᱤ ᱠᱚ ᱢᱮᱱᱟᱜ ᱠᱷᱟᱱ ᱫᱚ ᱧᱩ ᱵᱟᱲᱟ ᱠᱟᱛᱮ ᱚᱠᱚᱭ ᱦᱟᱺᱰᱤ ᱠᱚᱠᱚ ᱧᱩᱭᱟ᱾ ᱟᱨ ᱫᱟᱠᱟ ᱡᱚᱢ ᱦᱚᱸᱠᱚ ᱫᱟᱠᱟ ᱠᱚ ᱡᱚᱢ ᱵᱟᱲᱟ ᱠᱟᱛᱮ ᱟᱫᱚ ᱱᱩᱠᱩ ᱨᱚ ᱜᱮᱫ ᱨᱮᱱᱟᱜ ᱠᱩᱨᱩᱢᱩᱴᱩᱭᱟᱠᱚ᱾ ᱟᱫᱚ ᱠᱩᱨᱩᱢᱩᱴᱩ ᱵᱟᱲᱟ ᱠᱟᱛᱮ ᱞᱟᱡ ᱠᱟᱴᱟ ᱠᱚᱠᱚ ᱛᱮᱭᱟᱨ ᱞᱮᱛᱮ ᱡᱟᱭᱦᱳᱠ ᱦᱟᱺᱰᱤ ᱯᱟᱹᱣᱨᱟᱹ ᱠᱚᱠᱚ ᱧᱩᱭᱟ ᱟᱨ ᱯᱤᱴᱷᱟᱹ ᱡᱚᱢ ᱧᱩ ᱟᱨ ᱪᱮᱫ? ᱦᱳᱭ᱾ ᱜᱩᱰᱩ ᱯᱤᱴᱷᱟᱹ ᱠᱚᱠᱚ ᱛᱮᱭᱟᱨᱟ, ᱚᱱᱟ ᱥᱟᱶᱛᱮ ᱟᱨᱚ ᱫᱚᱥᱨᱟ ᱠᱚ ᱧᱩᱭᱟ᱾ ᱫᱟᱠᱟ ᱠᱚ ᱩᱛᱩ ᱠᱚ ᱤᱥᱤᱱ ᱵᱟᱲᱟ ᱠᱟᱛᱮ ᱟᱫᱚ ᱡᱚᱢ ᱠᱟᱛᱮ ᱠᱚ᱾ ᱜᱩᱰᱩ ᱪᱷᱟᱲᱟ ᱟᱨ ᱮᱴᱟᱜ? ᱵᱟᱝ, ᱟᱫᱚ ᱮᱴᱟᱜᱟᱜ ᱠᱚᱫᱚ ᱦᱚᱭᱛᱳ ᱡᱟᱦᱟᱸᱭ ᱡᱟᱦᱟᱸ ᱠᱚᱨᱮ ᱥᱩᱠᱨᱤ ᱠᱚ ᱜᱚᱡ ᱟᱠᱟᱫ ᱥᱤᱢ ᱠᱚᱣᱟ ᱥᱩᱠᱨᱤ ᱦᱚᱭᱛᱳ, ᱠᱚ᱾ ᱦᱳᱭ, ᱠᱤᱢᱵᱟ ᱦᱚᱭᱛᱳ ᱵᱟᱠᱚ ᱡᱚᱢᱟ ᱯᱷᱮᱢᱮᱞᱤ ᱨᱮ ᱱᱚᱝᱠᱟ ᱡᱚᱛᱚ ᱥᱚᱢᱟᱱ ᱛᱮ ᱢᱤᱫᱴᱮᱱ ᱢᱟᱱᱮ ᱥᱩᱠᱨᱤ ᱡᱤᱞ ᱦᱚᱭᱛᱳ ᱟᱥᱟ ᱠᱚᱨᱟ ᱡᱟᱭ, ᱚᱸᱰᱮ ᱫᱚ ᱟᱨᱚ ᱠᱚ ᱥᱤᱢ ᱛᱮᱱᱟᱜ ᱠᱚ ᱜᱚᱡ ᱟᱱᱟ᱾ ᱜᱩᱰᱩ ᱡᱤᱞ ᱚᱠᱚᱭ ᱵᱟᱭ ᱡᱚᱢᱟ, ᱡᱤᱞ ᱵᱚᱱ ᱡᱚᱢᱮᱜᱼᱟ ᱡᱚᱠᱷᱚᱱ ᱡᱮᱦᱮᱛᱩ ᱨᱩᱸᱰᱟᱹ ᱯᱚᱨᱚᱵᱽ ᱨᱮ, ᱟᱨ ᱟᱵᱚ ᱮᱠᱞᱟ ᱵᱚᱱ ᱡᱚᱢᱟ, ᱚᱱᱠᱟ ᱞᱮᱠᱟ ᱦᱤᱥᱟᱹᱵ ᱛᱮ ᱚᱱᱟ ᱦᱚᱸᱠᱚ ᱚᱱᱠᱟ ᱛᱮᱠᱚ ᱢᱟᱱᱟᱣ ᱟᱹᱜᱩ ᱟᱠᱟᱫᱟ᱾ ᱛᱮᱦᱮᱧ ᱫᱚ ᱥᱟᱨᱟᱫᱤᱱ ᱥᱮᱸᱫᱽᱨᱟ ᱠᱟᱛᱮᱫ, ᱡᱟᱦᱟᱱᱤᱡ ᱜᱮ ᱵᱤᱨ ᱡᱤᱭᱟᱹᱞᱤ ᱛᱟᱢ, ᱜᱩᱰᱩ ᱛᱟᱢ, ᱡᱟᱦᱟᱱᱤᱡ ᱜᱮ ᱥᱮᱸᱫᱽᱨᱟ ᱠᱟᱛᱮᱫ ᱚᱱᱟ ᱥᱮᱸᱫᱽᱨᱟ ᱡᱤᱞ ᱠᱚ ᱡᱚᱢᱟ ᱱᱤᱭᱟᱹ ᱜᱮ, ᱢᱟᱱᱮ ᱦᱟᱹᱴᱤᱧ ᱦᱟᱹᱯᱟᱹᱴᱤᱧ ᱠᱟᱛᱮᱫ ᱠᱚ ᱡᱚᱢᱟ, ᱱᱤᱭᱟᱹ ᱜᱮ ᱦᱩᱭᱩᱜ ᱠᱟᱱᱟ ᱛᱮᱦᱮᱧ ᱨᱩᱸᱰᱟᱹ ᱯᱚᱨᱚᱵᱽ ᱨᱮᱭᱟᱜ ᱫᱚ ᱢᱟᱱᱮ ᱟᱥᱚᱞ ᱤᱭᱟᱹ ᱫᱚ ᱟᱨ ᱪᱮᱫ᱾ ᱦᱳᱭ᱾ ᱠᱟᱹᱢᱤ ᱦᱚᱨᱟ ᱛᱮᱭᱟᱜ ᱫᱚ᱾ ᱦᱮᱸ᱾ ᱵᱚᱸᱜᱟ ᱵᱩᱨᱩ ᱥᱮᱫ ᱛᱮᱫᱚ ᱞᱟᱹᱭ ᱛᱮᱭᱟᱜ ᱪᱮᱫ ᱵᱟᱹᱱᱩᱜᱼᱟ, ᱵᱚᱸᱜᱟ ᱵᱩᱨᱩᱭᱟᱠᱚ ᱥᱮ? ᱵᱚᱸᱜᱟ ᱵᱩᱨᱩ ᱥᱟᱶ ᱛᱮᱫᱚ ᱡᱩᱫᱤ ᱦᱟᱺᱰᱤ ᱠᱚ ᱫᱚᱦᱚ ᱠᱟᱜᱼᱟ, ᱪᱚᱰᱚᱨ ᱵᱟᱲᱟᱭᱟᱠᱚ᱾ ᱱᱤᱭᱚᱢ ᱫᱚ ᱪᱚᱰᱚᱨᱟᱠᱚ ᱦᱟᱯᱲᱟᱢ ᱠᱚ ᱤᱫᱤ ᱠᱟᱛᱮ᱾ ᱠᱷᱮᱛ ᱠᱚ ᱨᱟᱠᱟᱵ ᱜᱮᱭᱟ ᱱᱚᱣᱟ ᱜᱮ᱾ ᱠᱷᱮᱛ ᱠᱚ ᱨᱟᱠᱟᱵ ᱜᱮᱭᱟ? ᱦᱳᱭ, ᱡᱟᱦᱟᱸᱭ ᱡᱩᱫᱤ ᱤᱨ ᱪᱟᱵᱟ ᱟᱠᱟᱫᱼᱟ ᱦᱩᱲᱩ ᱠᱚ᱾ ᱟᱪᱪᱷᱟ, ᱛᱚ ᱠᱷᱮᱛ ᱨᱟᱠᱟᱵ ᱨᱮᱱᱟᱜ ᱤᱭᱟᱹ ᱫᱚ ᱛᱮᱦᱮᱧ ᱠᱷᱚᱱ ᱜᱮ ᱮᱦᱚᱵ ᱮᱱᱟ ᱛᱟᱦᱚᱞᱮ? ᱮᱦᱚᱵ ᱮᱱᱟ, ᱦᱚᱸ᱾ ᱢᱟᱱᱮ ᱱᱚᱣᱟ ᱫᱚ ᱛᱟᱦᱚᱞᱮ ᱚᱱᱟ ᱦᱚᱸ ᱞᱟᱹᱭ ᱜᱟᱱᱚᱜᱼᱟ ᱡᱮ ᱠᱷᱮᱛ ᱨᱟᱠᱟᱵ ᱨᱮᱭᱟᱜ ᱢᱤᱫᱴᱟᱝ ᱤᱭᱟᱹ ᱦᱚᱸ ᱠᱟᱱᱟ, ᱮᱛᱚᱦᱚᱵ ᱛᱮᱦᱮᱧ ᱠᱷᱚᱱ ᱦᱟᱱᱮ ᱥᱟᱠᱨᱟᱛ ᱫᱷᱟᱹᱵᱤᱡ ᱠᱚ ᱨᱟᱠᱟᱵᱟ᱾ ᱦᱳᱭ᱾ ᱟᱪᱪᱷᱟ᱾ ᱞᱟᱥᱴ ᱫᱚ ᱥᱟᱠᱨᱟᱛ ᱫᱷᱟᱹᱵᱤᱡ᱾ ᱟᱪᱪᱷᱟ, ᱱᱚᱣᱟ ᱫᱚ ᱛᱟᱦᱚᱞᱮ ᱠᱷᱮᱛ ᱨᱟᱠᱟᱵ ᱨᱮᱭᱟᱜ ᱩᱴᱷᱟᱹᱱᱤ ᱨᱮᱭᱟᱜ ᱢᱟᱱᱮ ᱯᱚᱨᱛᱚᱱ ᱛᱮᱫ ᱟᱨ ᱮᱛᱚᱦᱚᱵ ᱛᱮᱫ᱾ ᱯᱚᱨᱛᱚᱱ ᱮᱛᱚᱦᱚᱵ᱾ ᱟᱪᱪᱷᱟ᱾ ᱱᱚᱣᱟ ᱥᱟᱠᱨᱟᱛ ᱡᱩᱫᱤ ᱵᱟᱢ ᱡᱚᱢ ᱯᱩᱨᱟᱹᱣᱟ, ᱦᱤᱡᱩᱜ ᱠᱟᱱ ᱢᱟᱨᱟᱝ ᱥᱟᱠᱨᱟᱛ ᱨᱮᱦᱚᱸ ᱵᱟᱢ ᱯᱩᱨᱟᱹᱣ ᱫᱟᱲᱮᱭᱟᱜᱼᱟ᱾ ᱟᱪᱪᱷᱟ, ᱟᱪᱪᱷᱟ᱾ ᱛᱟᱦᱚᱞᱮ ᱛᱮᱦᱮᱧ ᱫᱚ ᱱᱚᱰᱮ, ᱟᱯᱮ ᱱᱚᱰᱮ ᱜᱮ ᱯᱳᱭᱞᱳ ᱯᱮ ᱛᱟᱲᱟᱣᱮᱫ ᱠᱚᱣᱟ ᱥᱮ ᱟᱨᱚ ᱮᱴᱟᱜ ᱡᱟᱭᱜᱟ ᱠᱚᱨᱮ ᱯᱮ ᱛᱟᱲᱟᱣᱮᱫ ᱠᱚᱣᱟ? ᱵᱟᱝᱟ, ᱦᱟᱱᱛᱮ ᱞᱮ ᱛᱟᱲᱟᱣ ᱞᱮᱫ ᱠᱚᱣᱟ, ᱱᱩᱠᱩ ᱜᱚᱡ ᱦᱩᱭ ᱠᱟᱱᱟ 13ᱴᱤ ᱜᱟᱱ᱾ ᱟᱪᱪᱷᱟ, 13ᱴᱤ᱾ 13ᱴᱤ᱾ 13ᱴᱤ ᱪᱤᱞᱤ 13ᱴᱤ? ᱱᱩᱠᱩ ᱜᱩᱰᱩ? ᱦᱳᱭ᱾ ᱱᱩᱠᱩ᱾ ᱟᱪᱪᱷᱟ᱾ ᱜᱩᱰᱩ ᱵᱮᱜᱚᱨ ᱟᱨ ᱪᱤᱞᱤ? ᱟᱫᱚ ᱵᱟᱝ ᱜᱚᱡ ᱦᱩᱭ ᱠᱟᱱᱟ᱾ ᱵᱟᱝ ᱯᱮ ᱥᱮᱸᱫᱽᱨᱟ ᱟᱠᱟᱫ ᱠᱚ ᱛᱟᱵᱚᱱᱟ? ᱵᱟᱯᱮ ᱢᱚᱱᱮᱭᱮᱫᱟ ᱡᱮ ᱪᱤᱞᱤ ᱵᱚᱱ ᱥᱮᱸᱫᱽᱨᱟ ᱠᱚᱣᱟ ᱟᱨᱦᱚᱸ? ᱟᱫᱚ ᱛᱮᱦᱮᱧ ᱫᱚ ᱱᱚᱰᱮ ᱜᱮ ᱢᱩᱪᱟᱹᱫ ᱠᱟᱛᱮ ᱞᱟᱹᱭ ᱦᱩᱭᱩᱜ ᱠᱟᱱᱟ, ᱦᱮᱸ, ᱱᱤᱭᱟᱹ ᱨᱮ ᱢᱩᱪᱟᱹᱫ ᱠᱟᱛᱮ ᱦᱟᱴ ᱥᱮᱫ ᱪᱟᱞᱟᱜ ᱨᱮᱱᱟᱜ ᱯᱨᱳᱜᱨᱟᱢ ᱢᱮᱱᱟᱜᱼᱟ᱾ ᱦᱮᱸ? ᱯᱟᱹᱴᱷᱩᱣᱟᱹ ᱱᱟᱪ ᱠᱚ᱾ ᱟᱪᱪᱷᱟ, ᱟᱪᱪᱷᱟ᱾ ᱟᱨ ᱛᱤᱱ ᱜᱷᱟᱹᱲᱤᱡ ᱯᱮ ᱤᱭᱟᱹᱭᱮᱫ ᱠᱚᱣᱟ ᱛᱮᱦᱮᱧ ᱫᱚ? ᱥᱮᱛᱟᱜ ᱠᱷᱚᱱᱟᱜ ᱛᱤᱱ ᱡᱟᱭᱜᱟ ᱯᱮ ᱛᱟᱲᱟᱣ ᱠᱮᱫᱟ ᱥᱮ ᱛᱤᱱ ᱜᱷᱟᱹᱲᱤᱡ ᱯᱮ ᱛᱟᱲᱟᱣ ᱮᱫᱟ? ᱚᱱᱠᱟ᱾ ᱵᱟᱨ ᱡᱟᱭᱜᱟ ᱜᱮ ᱛᱟᱲᱟᱣ ᱦᱩᱭᱩᱜ ᱠᱟᱱᱟ, ᱟᱞᱮ ᱛᱤᱠᱤᱱ ᱥᱮᱫ ᱜᱮᱞᱮ ᱩᱰᱩᱝ ᱠᱟᱱᱟ᱾ ᱟᱪᱪᱷᱟ᱾ ᱴᱷᱤᱠ ᱜᱮᱭᱟ, ᱟᱨ ᱛᱤᱱ ᱜᱷᱟᱹᱲᱤᱡ ᱯᱮ ᱛᱟᱲᱟᱣ ᱞᱮᱠᱟ ᱯᱮ ᱢᱚᱱᱮᱭᱮᱫᱟ ᱱᱚᱣᱟ ᱜᱩᱰᱩ ᱛᱟᱲᱟᱣ? ᱱᱚᱣᱟ ᱫᱚ ᱱᱚᱰᱮ ᱛᱟᱲᱟᱣ ᱠᱟᱛᱮ ᱜᱮᱞᱮ ᱢᱩᱪᱟᱹᱫᱟ ᱛᱮᱦᱮᱧ ᱫᱚ ᱟᱞᱮ ᱫᱚ᱾ ᱟᱪᱪᱷᱟ, ᱱᱚᱰᱮ ᱛᱟᱲᱟᱣ ᱠᱟᱛᱮ ᱚᱱᱠᱟ ᱵᱟᱹᱱᱩᱜ ᱠᱚᱣᱟ, ᱛᱟᱨᱯᱚᱨᱮ ᱱᱚᱜᱼᱚᱭ ᱫᱷᱟᱲᱟᱯ ᱢᱟᱲᱟᱯ ᱠᱟᱛᱮ ᱠᱚ ᱜᱚᱡ ᱪᱟᱵᱟ ᱟᱠᱟᱫ ᱠᱚᱣᱟ᱾ ᱨᱩᱣᱟᱹᱲ ᱮᱱᱟ ᱠᱚ᱾ ᱟᱫᱚ ᱡᱟᱦᱟᱱᱤᱡ ᱪᱮᱬᱮ ᱪᱤᱯᱨᱩᱡ ᱦᱚᱸ ᱵᱟᱯᱮ ᱥᱮᱸᱫᱽᱨᱟ ᱠᱚ ᱞᱮᱠᱟ ᱯᱮ ᱢᱚᱱᱮᱭᱮᱫᱟ? ᱵᱟᱝᱟ᱾ ᱵᱟᱝᱟ? ᱴᱷᱤᱠ ᱜᱮᱭᱟ᱾ ᱟᱨ ᱡᱟᱦᱟᱱᱟᱜ ᱮᱢ ᱞᱟᱹᱭᱟ ᱜᱚᱢᱠᱮ? ᱵᱟᱝᱟ᱾ ᱵᱟᱝᱟ? ᱞᱟᱹᱭ ᱛᱮᱱᱟᱜ ᱚᱱᱠᱟ ᱵᱟᱹᱧ ᱵᱩᱡᱷᱟᱹᱣᱮᱫᱼᱟ᱾ ᱟᱪᱪᱷᱟ, ᱴᱷᱤᱠ ᱜᱮᱭᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱱᱚᱣᱟ ᱤᱭᱟᱹ, ᱪᱮᱫ ᱟᱹᱛᱩ ᱠᱚ ᱞᱟᱹᱭᱟ ᱱᱚᱣᱟ ᱫᱚ? ᱛᱩᱭᱩ ᱜᱷᱩᱴᱩ, ᱥᱤᱭᱟᱞ ᱰᱟᱸᱜᱟ᱾ ᱱᱚᱣᱟ ᱟᱹᱛᱩ ᱨᱮ ᱱᱩᱠᱩ ᱠᱚᱲᱟ ᱠᱚ ᱜᱩᱰᱩ ᱠᱚ ᱛᱟᱲᱟᱣᱮᱫ ᱠᱚᱣᱟ, ᱱᱚᱰᱮ ᱥᱮᱴᱮᱨ ᱦᱩᱭ ᱠᱟᱱᱟ᱾ ᱚᱱᱟ ᱨᱮᱱᱟᱜ ᱜᱮ ᱢᱤᱫ ᱵᱟᱨ ᱪᱤᱛᱟᱹᱨ ᱧᱮᱞ ᱛᱟᱵᱚᱱ ᱯᱮ᱾ ᱛᱤᱱ ᱠᱷᱚᱱᱟᱜ ᱯᱮ ᱛᱟᱲᱟᱣᱮᱫ ᱠᱚᱣᱟ ᱜᱩᱰᱩ ᱟᱯᱮ ᱫᱚ? ᱛᱤᱱ ᱠᱷᱚᱱᱟᱜ ᱯᱮ ᱛᱟᱲᱟᱣᱮᱫ ᱠᱚᱣᱟ? ᱟᱞᱮ ᱫᱚ 8ᱴᱟ ᱠᱷᱚᱱᱟᱜ᱾ ᱥᱮᱛᱟᱜ 8ᱴᱟ ᱠᱷᱚᱱᱟᱜ? ᱟᱹᱰᱤ ᱜᱷᱟᱹᱲᱤᱡ ᱦᱩᱭᱱᱟ ᱛᱚ ᱱᱤᱛᱚᱜ ᱢᱟ᱾ ᱥᱟᱨᱟᱫᱤᱱ ᱜᱮ ᱜᱩᱰᱩ ᱯᱮ ᱛᱟᱲᱟᱣ ᱠᱚᱣᱟ ᱱᱚᱝᱠᱟ ᱜᱮ? ᱥᱟᱨᱟᱫᱤᱱ ᱜᱮ ᱜᱩᱰᱩ ᱯᱮ ᱛᱟᱲᱟᱣ ᱠᱚᱣᱟ? ᱛᱤᱱ ᱫᱷᱟᱹᱨᱤᱡ ᱞᱮ ᱫᱟᱲᱮᱭᱟᱜ ᱠᱟᱱᱟ᱾ ᱛᱤᱱ ᱫᱷᱟᱹᱨᱤᱡ ᱯᱮ ᱫᱟᱲᱮᱭᱟᱜ ᱠᱟᱱᱟ? ᱚᱱᱟ ᱜᱮᱛᱚ᱾ ᱱᱤᱛ ᱫᱷᱟᱹᱵᱤᱡ ᱛᱮ ᱛᱤᱱᱟᱹᱜ ᱯᱮ ᱛᱟᱲᱟᱣ ᱠᱮᱫ ᱠᱚᱣᱟ? ᱛᱤᱱ ᱡᱟᱭᱜᱟ? ᱵᱟᱨ ᱡᱟᱭᱜᱟ ᱦᱩᱭᱩᱜ ᱠᱟᱱᱟ᱾ ᱚᱠᱟ ᱚᱠᱟ ᱡᱟᱭᱜᱟ? ᱱᱚᱰᱮ ᱟᱨ? ᱦᱮᱸ, ᱥᱩᱨᱮᱰᱤ᱾ ᱦᱮᱸ, ᱱᱚᱰᱮ ᱫᱚᱯᱮ ᱫᱚᱥᱟᱨ ᱨᱮᱯᱮ ᱛᱟᱲᱟᱣᱮᱫ ᱠᱚᱣᱟ? ᱦᱟᱸᱰᱮ ᱯᱳᱭᱞᱳ? ᱵᱟᱝ᱾ ᱛᱮᱦᱮᱧ ᱜᱮ ᱵᱟᱨᱭᱟ᱾ ᱦᱮᱸ? ᱛᱮᱦᱮᱧ ᱜᱮ ᱵᱟᱨᱭᱟ᱾ ᱵᱟᱝ, ᱛᱮᱦᱮᱧ ᱵᱟᱨᱭᱟ ᱯᱮ ᱛᱟᱲᱟᱣ ᱟᱠᱟᱫ ᱠᱤᱱ, ᱮᱱᱟᱝ ᱢᱤᱫᱴᱮᱱ ᱯᱮ ᱛᱟᱲᱟᱣ ᱟᱠᱟᱫᱟ, ᱦᱳᱭ, ᱟᱨ ᱱᱚᱰᱮ ᱢᱤᱫᱴᱟᱝ ᱦᱳᱭ᱾ ᱵᱟᱨᱭᱟ ᱪᱟᱞᱟᱜ ᱠᱟᱱᱟ᱾ ᱫᱚᱥᱟᱨᱟᱜ ᱨᱮ ᱪᱟᱞᱟᱜ ᱠᱟᱱᱟ᱾ ᱟᱨ ᱪᱤᱞᱤ ᱠᱚᱯᱮ ᱛᱟᱲᱟᱣ ᱠᱚᱣᱟ ᱥᱮ ᱪᱤᱞᱤ ᱠᱚᱯᱮ ᱥᱮᱸᱫᱽᱨᱟ ᱠᱚ ᱛᱟᱵᱚᱱᱟ? ᱛᱮᱦᱮᱧ ᱫᱚ ᱜᱩᱰᱩ ᱜᱮ ᱥᱮ ᱟᱨᱦᱚᱸ? ᱛᱮᱦᱮᱧ ᱫᱚ ᱜᱩᱰᱩ ᱜᱮ᱾ ᱜᱩᱰᱩ ᱜᱮ᱾ ᱜᱩᱰᱩ ᱜᱮ᱾ ᱟᱪᱪᱷᱟ, ᱱᱚᱣᱟ ᱫᱚ ᱛᱮᱦᱮᱧ ᱫᱚ ᱜᱚᱴᱟ ᱫᱤᱥᱚᱢ ᱦᱚᱲ ᱜᱮᱠᱚ ᱱᱚᱝᱠᱟ ᱜᱮᱠᱚ ᱛᱟᱲᱟᱣᱮᱫᱼᱟ ᱛᱚ? ᱦᱮᱸ, ᱦᱮᱸ᱾ ᱟᱨᱦᱚᱸ ᱠᱤᱪᱷᱩ ᱠᱚ ᱥᱮᱸᱫᱽᱨᱟ ᱠᱚ ᱪᱟᱞᱟᱣ ᱠᱟᱱᱟ᱾ ᱥᱮᱸᱫᱽᱨᱟ ᱠᱚ ᱪᱟᱞᱟᱣ ᱠᱟᱱᱟ᱾ ᱥᱮᱱ ᱟᱠᱟᱱᱟ ᱵᱟᱝ? ᱱᱚᱣᱟ ᱫᱚ ᱛᱟᱦᱚᱞᱮ ᱵᱚᱪᱷᱚᱨ ᱨᱮ ᱱᱚᱝᱠᱟ ᱫᱚ ᱢᱤᱫ ᱫᱷᱟᱣ ᱛᱮᱦᱮᱧᱟᱜ ᱫᱤᱱ ᱨᱮᱫᱚ ᱠᱚ ᱛᱟᱲᱟᱣ ᱜᱮᱭᱟ᱾ ᱛᱟᱲᱟᱣ ᱜᱮᱭᱟ᱾ ᱱᱚᱣᱟ ᱨᱮᱱᱟᱜ ᱡᱟᱦᱟᱱᱟᱜ ᱠᱚ ᱯᱮ ᱵᱟᱲᱟᱭ ᱛᱟᱵᱚᱱᱟ ᱡᱮ ᱪᱮᱫᱟᱜ ᱠᱚ ᱛᱟᱲᱟᱣ ᱛᱟᱵᱚᱱᱟ? ᱟᱞᱮ ᱫᱚ ᱵᱟᱞᱮ ᱵᱟᱲᱟᱭ ᱫᱚ ᱚᱱᱟ ᱠᱚᱨᱮᱱᱟᱜ ᱫᱚ᱾ ᱵᱟᱝ, ᱞᱮᱱ ᱦᱩᱭᱩᱜᱼᱟ᱾ ᱞᱟᱹᱭᱟᱠᱚ᱾ ᱯᱟᱹᱦᱤᱞ ᱠᱷᱚᱱᱟᱜ ᱯᱮ ᱧᱮᱞ ᱟᱹᱜᱩ ᱟᱠᱟᱫᱼᱟ ᱡᱮ ᱨᱩᱸᱰᱟᱹ ᱨᱮᱫᱚ ᱠᱚ ᱛᱟᱲᱟᱣ ᱠᱚᱜᱮᱭᱟ? ᱛᱟᱲᱟᱣ ᱠᱚᱜᱮᱭᱟ ᱠᱚ᱾ ᱚᱱᱟ ᱛᱮᱯᱮ ᱛᱟᱲᱟᱣᱮᱫ ᱛᱟᱵᱚᱱᱟ ᱵᱟᱝ? ᱟᱪᱪᱷᱟ, ᱚᱲᱟᱜ ᱫᱩᱣᱟᱹᱨ ᱠᱚᱨᱮ ᱱᱚᱝᱠᱟ ᱯᱮ ᱧᱮᱞ ᱟᱠᱟᱫ ᱛᱟᱵᱚᱱᱟ, ᱛᱮᱦᱮᱧ ᱞᱮᱠᱟ ᱫᱤᱱ ᱨᱮ ᱡᱟᱦᱟᱸ ᱞᱮᱠᱟ ᱠᱚ ᱵᱚᱸᱜᱟ ᱵᱩᱨᱩᱜ ᱜᱮ ᱛᱟᱵᱚᱱᱟ? ᱚᱱᱟ ᱫᱚᱯᱮ ᱠᱚᱨᱟᱣ ᱟᱹᱜᱩ ᱟᱠᱟᱫᱟ? ᱚᱠᱟ ᱥᱮᱫ ᱪᱟᱞᱟᱣ? ᱛᱩᱠᱟᱹ ᱠᱷᱚᱱᱟᱜ ᱚᱠᱟ ᱥᱮᱫ? ᱱᱚᱣᱟ ᱫᱚᱠᱚ ᱢᱮᱛᱟᱜ ᱠᱟᱱᱟ ᱜᱩᱰᱩ ᱛᱩᱠᱟᱹ ᱵᱟ? ᱟᱪᱪᱷᱟ᱾ ᱟᱪᱪᱷᱟ, ᱜᱩᱰᱩ ᱛᱩᱠᱟᱹ ᱧᱟᱢ ᱞᱮᱱᱠᱷᱟᱱ ᱜᱩᱰᱩ ᱛᱤᱱᱟᱹᱜ ᱡᱷᱟᱹᱞ ᱨᱮᱠᱚ ᱛᱟᱦᱮᱸ ᱫᱟᱲᱮᱭᱟᱜᱼᱟ? ᱵᱮᱥᱤ ᱥᱟᱺᱜᱤᱧ ᱫᱚ ᱵᱟᱝ, ᱱᱚᱣᱟ ᱫᱚ᱾ ᱱᱚᱣᱟ ᱢᱤᱫᱴᱟᱝ ᱱᱤᱥᱟᱱᱟ ᱵᱟᱲᱟᱭᱮᱱᱟ ᱡᱮ ᱜᱩᱰᱩ ᱛᱩᱠᱟᱹ ᱧᱟᱢ ᱞᱮᱱᱠᱷᱟᱱ ᱜᱩᱰᱩ ᱫᱚᱠᱚ ᱥᱩᱨ ᱨᱮᱠᱚ ᱧᱟᱢᱚᱜᱼᱟ᱾ ᱥᱩᱨ ᱨᱮᱠᱚ ᱧᱟᱢᱚᱜᱼᱟ, ᱦᱳᱭ᱾ ᱢᱟ ᱛᱚᱵᱮ, ᱱᱚᱝᱠᱟ ᱛᱟᱲᱟᱣ ᱠᱚ ᱛᱟᱵᱚᱱ ᱯᱮ᱾ ᱟᱨ ᱛᱤᱱ ᱡᱟᱭᱜᱟ ᱯᱮ ᱛᱟᱲᱟᱣᱟ ᱯᱮ ᱢᱚᱱᱮᱭᱮᱫᱟ ᱱᱟᱦᱟᱜ? ᱵᱟᱨ ᱡᱟᱭᱜᱟ ᱯᱮ ᱛᱟᱲᱟᱣ ᱠᱮᱫᱟ ᱱᱚᱣᱟ ᱜᱷᱟᱞᱚᱜ, ᱥᱮ ᱪᱮᱫ? ᱟᱨ ᱚᱠᱟ ᱠᱚᱨᱮ ᱯᱮ ᱛᱟᱲᱟᱣᱟ ᱱᱟᱦᱟᱜ ᱯᱮ? ᱛᱟᱨᱟᱥᱤᱧ ᱫᱷᱟᱹᱵᱤᱡ ᱯᱮ ᱛᱟᱲᱟᱣ ᱜᱮᱭᱟ ᱱᱟᱦᱟᱜ? ᱚᱠᱟ ᱵᱟᱹᱭᱦᱟᱹᱲ ᱯᱮ ᱪᱟᱞᱟᱜᱼᱟ ᱱᱤᱛᱚᱜ ᱫᱚ? ᱱᱚᱣᱟ ᱢᱟ ᱛᱩᱭᱩ ᱜᱷᱩᱴᱩ ᱵᱟᱹᱭᱦᱟᱹᱲ ᱵᱟᱝ? ᱟᱨ ᱚᱠᱟ ᱵᱟᱹᱭᱦᱟᱹᱲ ᱯᱮ ᱪᱟᱞᱟᱜᱼᱟ? ᱚᱠᱟ ᱥᱮᱫ ᱦᱟᱸᱜ ᱞᱮ ᱪᱟᱞᱟᱜ ᱠᱟᱱᱟ᱾ ᱟᱪᱪᱷᱟ, ᱚᱱᱟ ᱫᱚ ᱵᱟᱝ ᱯᱮ ᱵᱩᱡᱷᱟᱹᱣ ᱫᱟᱲᱮᱭᱟᱜ ᱠᱟᱱᱟ ᱛᱚ᱾ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱴᱷᱤᱠ ᱜᱮᱭᱟ, ᱪᱟᱞᱟᱣ ᱠᱚ ᱛᱟᱵᱚᱱ ᱯᱮ᱾ ᱟᱨᱦᱚᱸ ᱱᱚᱝᱠᱟ ᱮᱴᱟᱜ ᱠᱚᱨᱮ ᱦᱚᱸᱯᱮ ᱧᱟᱢ ᱠᱚᱢᱟ ᱥᱟᱸᱜᱮ ᱧᱚᱜ, ᱛᱟᱦᱚᱞᱮ ᱱᱟᱯᱟᱭᱚᱜᱼᱟ᱾ ᱥᱟᱸᱜᱮ ᱜᱮᱭᱟ ᱯᱮ ᱥᱮ ᱥᱟᱸᱜᱮ ᱜᱮ ᱛᱟᱵᱚᱱᱟᱯᱮ ᱱᱟᱦᱟᱜ, ᱥᱤᱠᱟᱹᱨᱤᱭᱟᱹ ᱠᱚᱜ ᱢᱟ᱾ ᱴᱷᱤᱠ ᱜᱮᱭᱟ, ᱢᱟ ᱮᱱᱠᱷᱟᱱ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚᱜᱮ, ᱡᱟᱦᱟᱸᱭ ᱠᱚ ᱯᱮ ᱟᱸᱡᱚᱢᱮᱫ ᱛᱟᱵᱚᱱᱟ ᱱᱚᱣᱟ ᱪᱮᱱᱮᱞ, ᱟᱹᱫᱤᱢ ᱥᱟᱱᱛᱟᱲ ᱥᱤᱠᱟᱹᱨᱤᱭᱟᱹ ᱪᱮᱱᱮᱞ᱾ ᱱᱚᱣᱟ ᱪᱮᱱᱮᱞ ᱨᱮ ᱥᱮ ᱱᱚᱣᱟ ᱪᱮᱱᱮᱞ ᱯᱟᱦᱴᱟ ᱠᱷᱚᱱ ᱱᱤᱛᱚᱜ ᱥᱮᱴᱮᱨ ᱦᱩᱭ ᱠᱟᱱᱟ ᱢᱤᱫᱴᱮᱱ ᱯᱩᱨᱩᱫᱷᱩᱞ ᱵᱟᱵᱟ ᱦᱚᱲ ᱴᱷᱮᱱ, ᱡᱟᱦᱟᱸᱭ ᱫᱚ ᱨᱳᱦᱤᱱᱤᱪᱟᱹᱲᱟ ᱯᱟᱨᱟᱱᱤᱠ ᱢᱩᱞᱩᱠ ᱨᱤᱱᱤᱡ 9 ᱱᱟᱢᱵᱟᱨ ᱚᱧᱪᱚᱞ ᱥᱮ ᱥᱤᱫᱩ ᱠᱟᱹᱱᱦᱩ ᱯᱤᱲ ᱨᱤᱱᱤᱡ ᱯᱟᱨᱜᱟᱱᱟ ᱵᱟᱵᱟ ᱥᱩᱫᱷᱤᱨ ᱦᱮᱢᱵᱨᱚᱢ, ᱥᱩᱫᱷᱤᱨ ᱥᱚᱨᱮᱱ, ᱥᱩᱫᱷᱤᱨ ᱥᱚᱨᱮᱱ ᱥᱮ ᱟᱱᱚᱱᱫᱚ ᱥᱚᱨᱮᱱ᱾ ᱦᱮᱸ᱾ ᱟᱫᱚ ᱚᱱᱟ ᱨᱩᱸᱰᱟᱹ ᱨᱮᱭᱟᱜ ᱢᱤᱫ ᱵᱟᱨ ᱠᱟᱛᱷᱟ ᱠᱩᱠᱞᱤ ᱫᱚᱦᱚ ᱦᱩᱭᱩᱜ ᱠᱟᱱᱟ᱾ ᱢᱟ ᱯᱟᱨᱜᱟᱱᱟ ᱵᱟᱵᱟ ᱥᱮ ᱥᱩᱫᱷᱤᱨ ᱥᱚᱨᱮᱱ ᱥᱮ ᱟᱱᱚᱱᱫᱚ ᱥᱚᱨᱮᱱ ᱯᱟᱨᱜᱟᱱᱟ ᱵᱟᱵᱟ, ᱨᱩᱸᱰᱟᱹ ᱨᱮᱭᱟᱜ ᱢᱤᱫ ᱵᱟᱨ ᱠᱟᱛᱷᱟ ᱠᱩᱠᱞᱤ ᱫᱚ ᱫᱚᱦᱚ ᱦᱩᱭᱩᱜ ᱠᱟᱱᱟ᱾ ᱯᱳᱭᱞᱳ ᱧᱩᱛᱩᱢ ᱞᱟᱹᱭ ᱛᱟᱢ᱾ ᱤᱧ ᱴᱷᱤᱠᱤᱧ ᱞᱟᱹᱭ ᱠᱮᱫᱟ ᱧᱩᱛᱩᱢ? ᱡᱟᱭᱦᱳᱠ, ᱤᱧ ᱫᱚ 9 ᱱᱚᱢᱵᱚᱨ ᱯᱤᱲ ᱨᱤᱱᱤᱡ ᱯᱟᱨᱜᱟᱱᱟ ᱠᱟᱹᱱᱟᱹᱧ, ᱦᱮᱸ, ᱥᱤᱫᱩ ᱠᱟᱹᱱᱦᱩ ᱯᱤᱲ ᱨᱤᱱᱤᱡ᱾ ᱟᱫᱚ ᱡᱟᱭᱦᱳᱠ, ᱤᱧ ᱡᱟᱦᱟᱸ ᱜᱮ ᱦᱟᱲᱟᱢ ᱠᱚ ᱵᱩᱲᱦᱤ ᱠᱚᱴᱷᱮᱱᱤᱧ ᱟᱸᱡᱚᱢ ᱪᱮᱢᱟᱫ ᱟᱠᱟᱫᱼᱟ, ᱚᱱᱟ ᱜᱮ ᱱᱟᱜ ᱤᱧ ᱞᱟᱹᱭ ᱟᱸᱡᱚᱢ ᱟᱵᱚᱱᱟ᱾ ᱱᱚᱝᱠᱟ ᱞᱤᱧ ᱟᱸᱡᱚᱢ ᱟᱠᱟᱫᱼᱟ, ᱨᱩᱸᱰᱟᱹ ᱨᱮ ᱡᱩᱫᱤ ᱜᱩᱰᱩ ᱵᱚᱱ ᱜᱚᱡ ᱟᱹᱜᱩ ᱠᱚᱛᱮ ᱯᱤᱴᱷᱟᱹ ᱠᱚᱣᱟ ᱵᱚᱱ, ᱞᱮᱴᱚ ᱠᱚᱣᱟ ᱵᱚᱱ, ᱦᱟᱺᱰᱤ ᱠᱚᱵᱚᱱ ᱫᱚᱦᱚ ᱠᱟᱜᱼᱟ, ᱚᱱᱟ ᱠᱷᱟᱹᱛᱤᱨ ᱛᱮ ᱨᱩᱸᱰᱟᱹ ᱫᱚᱵᱚᱱ ᱢᱟᱱᱟᱣᱟ ᱟᱹᱰᱤ ᱡᱳᱨ᱾ ᱡᱟᱦᱟᱸ ᱜᱮ ᱦᱟᱺᱰᱤ ᱠᱚᱵᱚᱱ ᱫᱚᱦᱚ ᱠᱟᱜᱼᱟ, ᱦᱟᱲᱟᱢ ᱠᱚ ᱵᱩᱲᱦᱤ ᱠᱚ ᱧᱩᱛᱩᱢ ᱛᱮ ᱠᱟᱹᱴᱤᱡ ᱵᱚᱱ ᱪᱚᱲ ᱩᱭᱩᱜ ᱧᱚᱜ ᱠᱟᱜᱼᱟ᱾ ᱟᱨ ᱜᱩᱰᱩ ᱫᱚᱵᱚᱱ ᱯᱤᱴᱷᱟᱹ ᱠᱚᱣᱟ, ᱞᱮᱴᱚ ᱠᱚᱣᱟ ᱵᱚᱱ, ᱚᱱᱟ ᱥᱟᱞᱟᱜ ᱵᱚᱱ ᱡᱚᱢ ᱠᱚᱣᱟ, ᱧᱩ ᱠᱚᱣᱟ, ᱧᱩᱭᱟᱵᱚᱱ᱾ ᱱᱚᱣᱟ ᱠᱚᱜᱮ ᱟᱹᱞᱤᱧ ᱫᱚᱞᱤᱧ ᱟᱸᱡᱚᱢ ᱪᱮᱢᱟᱫ ᱟᱠᱟᱫᱼᱟ᱾ ᱟᱪᱪᱷᱟ, ᱨᱩᱸᱰᱟᱹ ᱯᱚᱨᱚᱵᱽ ᱫᱚ ᱪᱮᱫ ᱞᱮᱠᱟᱱ ᱯᱚᱨᱚᱵᱽ ᱠᱟᱱᱟ? ᱨᱩᱸᱰᱟᱹ ᱯᱚᱨᱚᱵᱽ ᱫᱚ ᱥᱟᱠᱨᱟᱛ ᱠᱷᱚᱱ ᱠᱟᱹᱴᱤᱡ ᱦᱩᱰᱤᱧ ᱧᱚᱜᱼᱟ᱾ ᱱᱚᱣᱟ ᱯᱚᱨᱚᱵᱽ ᱨᱮ ᱡᱩᱫᱤ ᱠᱟᱹᱴᱤᱡ ᱵᱚᱱ ᱠᱩᱲᱟᱹᱣ ᱧᱚᱜᱚᱜᱼᱟ, ᱛᱟᱦᱚᱞᱮ ᱟᱨᱚ ᱢᱟᱨᱟᱝ ᱥᱟᱠᱨᱟᱛ ᱨᱮᱫᱚ ᱟᱨᱚ ᱟᱹᱰᱤ ᱡᱳᱨ ᱵᱚᱱ ᱠᱩᱲᱟᱹᱜᱼᱟ᱾ ᱱᱚᱣᱟ ᱫᱚ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ᱾ ᱟᱨ ᱱᱚᱣᱟ ᱵᱮᱜᱚᱨ ᱛᱮ ᱟᱨ ᱡᱟᱦᱟᱱᱟᱜ ᱤᱭᱟᱹ ᱢᱮᱱᱟᱜᱼᱟ? ᱟᱪᱪᱷᱟ, ᱨᱩᱸᱰᱟᱹ ᱱᱚᱣᱟ ᱵᱮᱜᱚᱨ ᱛᱮᱫᱚ ᱦᱟᱸᱜ ᱵᱟᱹᱞᱤᱧ ᱟᱸᱡᱚᱢ ᱵᱟᱲᱟ ᱟᱠᱟᱫᱼᱟ᱾ ᱟᱪᱪᱷᱟ, ᱨᱩᱸᱰᱟᱹ ᱯᱚᱨᱚᱵᱽ ᱫᱚ ᱚᱠᱟ ᱚᱠᱛᱚ ᱠᱚ ᱢᱟᱱᱟᱣᱟ? ᱚᱠᱟ ᱪᱟᱸᱫᱚ ᱥᱮ ᱚᱠᱟ ᱚᱠᱛᱚ? ᱨᱩᱸᱰᱟᱹ ᱯᱚᱨᱚᱵᱽ ᱫᱚᱠᱚ ᱢᱟᱱᱟᱣᱟ, ᱦᱮᱸ, ᱟᱸᱜᱷᱟᱲ ᱵᱚᱸᱜᱟ ᱚᱠᱟ ᱦᱤᱞᱳᱜ ᱪᱟᱵᱟᱜ ᱠᱟᱱᱟ, ᱮᱱ ᱦᱤᱞᱳᱜ ᱜᱮ ᱨᱩᱸᱰᱟᱹ ᱥᱟᱠᱨᱟᱛ ᱫᱚ᱾ ᱟᱪᱪᱷᱟ, ᱟᱪᱪᱷᱟ, ᱟᱸᱜᱷᱟᱲ ᱵᱚᱸᱜᱟ ᱢᱩᱪᱟᱹᱫ ᱨᱮ ᱨᱩᱸᱰᱟᱹ ᱢᱩᱪᱟᱹᱫ ᱨᱮ, ᱤᱱᱟᱹ ᱦᱤᱞᱳᱜ ᱜᱮ ᱨᱩᱸᱰᱟᱹ ᱯᱚᱨᱚᱵᱽ ᱛᱟᱵᱚᱱ ᱫᱚ᱾ ᱤᱱᱟᱹ ᱯᱚᱨᱮ ᱨᱩᱸᱰᱟᱹ ᱯᱚᱨᱚᱵᱽ ᱨᱮᱫᱚ ᱟᱵᱚ ᱥᱟᱱᱛᱟᱲ ᱥᱟᱶᱛᱟ ᱨᱮ ᱚᱱᱟ ᱨᱮᱭᱟᱜ ᱢᱚᱦᱚᱛ ᱫᱚ ᱪᱮᱫ ᱢᱮᱱᱟᱜᱼᱟ ᱨᱩᱸᱰᱟᱹ ᱯᱚᱨᱚᱵᱽ ᱨᱮ? ᱟᱫᱚ ᱯᱚᱨᱚᱵᱽ ᱫᱚ ᱟᱫᱚ ᱪᱮᱫ ᱢᱮᱱᱟᱜᱼᱟ? ᱚᱱᱮ ᱡᱮ ᱦᱟᱲᱟᱢ ᱠᱚ ᱵᱩᱲᱦᱤ ᱠᱚᱠᱚ ᱞᱟᱹᱭ ᱦᱚᱴᱚ ᱟᱠᱟᱫᱼᱟ, ᱟᱵᱚ ᱫᱚ ᱨᱩᱸᱰᱟᱹ ᱯᱚᱨᱚᱵᱽ ᱨᱮ ᱡᱩᱫᱤ ᱵᱚᱱ ᱠᱩᱲᱟᱹᱣ ᱫᱟᱲᱮᱭᱟᱜᱼᱟ, ᱛᱟᱦᱚᱞᱮ ᱟᱨᱦᱚᱸ ᱢᱟᱨᱟᱝ ᱥᱟᱠᱨᱟᱛ ᱨᱮᱫᱚ ᱟᱨᱦᱚᱸ ᱟᱹᱰᱤ ᱡᱳᱨ ᱵᱚᱱ ᱠᱩᱲᱟᱹᱜᱼᱟ᱾ ᱟᱪᱪᱷᱟ, ᱟᱪᱪᱷᱟ᱾ ᱱᱚᱣᱟ ᱜᱮ ᱟᱹᱞᱤᱧ ᱫᱚ ᱡᱟᱭᱦᱳᱠ ᱦᱟᱲᱟᱢ ᱠᱚᱴᱷᱮᱱ, ᱵᱩᱲᱦᱤ ᱠᱚᱴᱷᱮᱱ ᱞᱤᱧ ᱟᱸᱡᱚᱢ ᱪᱮᱢᱟᱫ ᱟᱠᱟᱫᱼᱟ, ᱱᱤᱭᱟᱹ ᱜᱮᱞᱤᱧ ᱞᱟᱹᱭ ᱠᱮᱜᱼᱟ ᱦᱟᱸᱜ᱾ ᱟᱪᱪᱷᱟ, ᱤᱱᱟᱹ ᱯᱚᱨᱮ ᱟᱨ ᱨᱩᱸᱰᱟᱹ ᱯᱚᱨᱚᱵᱽ ᱨᱮᱭᱟᱜ ᱟᱥᱚᱞ ᱡᱚᱥ ᱥᱮ ᱞᱚᱠᱠᱷᱚ ᱫᱚ ᱪᱮᱫ ᱠᱟᱱᱟ? ᱛᱚᱵᱮ ᱱᱚᱣᱟ ᱢᱟ ᱵᱟᱹᱞᱤᱧ ᱪᱮᱢᱟᱫ ᱟᱠᱟᱫᱼᱟ᱾ ᱞᱚᱠᱠᱷᱚ ᱢᱟᱱᱮ ᱟᱵᱚ ᱱᱚᱣᱟ ᱫᱚ ᱛᱤᱱ ᱥᱟᱺᱜᱤᱧ ᱵᱚᱱ ᱩᱭᱦᱟᱹᱨ ᱟᱠᱟᱫᱟ ᱡᱮ ᱱᱚᱣᱟ ᱵᱚᱱ ᱠᱚᱨᱟᱣ ᱤᱫᱤᱭᱟ? ᱱᱚᱣᱟ ᱫᱚ ᱟᱵᱚᱱ ᱫᱚ ᱵᱚᱪᱷᱚᱨ ᱜᱮ ᱡᱚᱥ ᱢᱮᱱᱟᱜᱼᱟ ᱟᱨ ᱪᱮᱫ? ᱵᱚᱪᱷᱚᱨ ᱜᱮ ᱟᱵᱚ ᱫᱚᱵᱚᱱ ᱨᱩᱸᱰᱟᱹ ᱯᱚᱨᱚᱵᱽ ᱫᱚᱵᱚᱱ ᱢᱟᱱᱟᱣᱟ᱾ ᱟᱪᱪᱷᱟ, ᱤᱱᱟᱹ ᱯᱚᱨᱮ ᱨᱩᱸᱰᱟᱹ ᱯᱚᱨᱚᱵᱽ ᱫᱚ ᱪᱮᱫ ᱞᱟᱥᱟᱲᱦᱮᱫ ᱛᱮᱭᱟᱜ ᱠᱟᱱᱟ? ᱞᱟᱥᱟᱲᱦᱮᱫ ᱛᱮ ᱵᱚᱞᱛᱮ ᱚᱠᱟ ᱩᱫᱽᱫᱮᱥᱥᱚ ᱫᱚᱦᱚ ᱠᱟᱛᱮᱫ? ᱟᱫᱚ ᱩᱫᱽᱫᱮᱥᱥᱚ ᱫᱚ ᱚᱱᱮ ᱟᱸᱜᱷᱟᱲ ᱵᱚᱸᱜᱟ ᱢᱩᱪᱟᱹᱫ ᱫᱤᱱ ᱨᱮ ᱚᱠᱟ ᱦᱤᱞᱳᱜ ᱥᱟᱠᱨᱟᱛ ᱵᱟᱡᱟᱜ ᱠᱟᱱᱟ, ᱮᱱ ᱦᱤᱞᱳᱜ ᱡᱩᱫᱤ ᱟᱵᱚ ᱵᱚᱱ ᱢᱟᱱᱟᱣ ᱫᱟᱲᱮᱭᱟᱜᱼᱟ, ᱯᱤᱴᱷᱟᱹ ᱞᱮᱴᱚᱭᱟᱵᱚᱱ, ᱡᱮ ᱦᱟᱲᱟᱢ ᱠᱚ ᱵᱩᱲᱦᱤ ᱠᱚ ᱦᱟᱺᱰᱤ ᱠᱚ ᱠᱟᱹᱴᱤᱡ ᱵᱚᱱ ᱪᱚᱰᱚᱨ ᱟᱠᱚᱣᱟ, ᱱᱚᱣᱟ ᱠᱚᱜᱮ ᱟᱹᱞᱤᱧᱟᱜ ᱫᱚ ᱵᱟᱲᱟᱭ ᱛᱮᱭᱟᱜ᱾ ᱟᱨ ᱱᱚᱜᱼᱚᱭ ᱡᱮ ᱱᱚᱰᱮ ᱛᱮᱦᱮᱧ ᱡᱩᱫᱤ ᱵᱚᱱ ᱢᱟᱱᱟᱣᱟ ᱵᱮᱥ ᱴᱷᱤᱠ, ᱟᱨᱦᱚᱸ ᱢᱟᱨᱟᱝ